ᱟᱨ ᱟᱢᱟᱜ ᱫᱚ ᱪᱮᱫ ᱠᱚ ᱞᱚᱭᱮᱱᱟ? ᱤᱧᱟᱹᱜ ᱤᱭᱟᱹ ᱜᱟᱛᱮ ᱩᱛᱩ ᱟᱨ ᱯᱟᱣᱰᱟᱨ ᱟᱨ ᱤᱭᱟᱹ ᱪᱮᱫ ᱠᱚ ᱢᱮᱛᱟᱜ, ᱠᱤᱛᱟᱹᱵ᱾ ᱠᱤᱛᱟᱹᱵ ᱞᱚᱭᱮᱱ ᱛᱟᱢᱟ? ᱟᱪᱪᱷᱟ, ᱟᱨ ᱟᱪᱪᱷᱟ᱾ ᱟᱨ ᱠᱚᱢᱚᱞ᱾ ᱠᱚᱢᱚᱞ ᱞᱚᱭᱮᱱᱟ? ᱦᱮᱸ᱾ ᱟᱨ ᱛᱮᱦᱮᱧ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱟᱨ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱪᱟᱞᱟᱣᱮᱱ 19 ᱛᱟᱹᱨᱤᱠᱷ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱤᱫᱤ ᱠᱟᱛᱮ ᱜᱮ᱾ ᱟᱪᱪᱷᱟ, ᱠᱞᱤᱯ ᱠᱚ, ᱟᱭᱱᱚᱢ ᱠᱚ ᱵᱟᱝ ᱞᱚ ᱞᱮᱱ ᱛᱟᱢᱟ? ᱚᱱᱟ ᱦᱚᱸ ᱞᱚᱭᱮᱱᱟ᱾ ᱚᱱᱟ ᱦᱚᱸ ᱞᱚᱭᱮᱱᱟ? ᱥᱟᱯᱲᱟᱣ ᱠᱚ ᱡᱚᱛᱚ ᱟᱹᱥᱤ ᱠᱚᱠᱚ ᱠᱩᱴᱟᱹᱣ ᱨᱟᱹᱯᱩᱫ ᱠᱮᱜᱼᱟ᱾ ᱦᱮᱸ᱾ ᱦᱮᱸ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚ ᱜᱟᱛᱮ ᱠᱚ, ᱩᱱᱤ ᱢᱟᱹᱭ ᱵᱤᱴᱤᱭᱟᱜ ᱠᱟᱛᱷᱟ ᱟᱸᱡᱚᱢ ᱠᱟᱛᱮ ᱥᱤᱫᱷᱟᱹ ᱤᱧᱟᱹᱜ ᱱᱚᱰᱮ ᱛᱟᱨᱠᱚᱜ ᱠᱟᱱᱟ, ᱱᱚᱰᱮ᱾ ᱥᱟᱹᱨᱤᱜᱮ ᱜᱟᱛᱮ ᱠᱚ, ᱮᱠᱵᱟᱨᱮ ᱱᱚᱰᱮ ᱦᱮᱡ ᱠᱟᱛᱮ ᱪᱩᱵᱟᱹᱜ ᱠᱟᱱᱟ, ᱛᱟᱨᱠᱚᱜ ᱠᱟᱱᱟ᱾ ᱟᱹᱰᱤ ᱛᱮᱫ ᱫᱩᱠ ᱵᱩᱡᱷᱟᱹᱜ ᱠᱟᱱᱟ ᱟᱨ ᱟᱹᱰᱤ ᱛᱮᱫ ᱠᱚᱥᱴᱚ ᱦᱚᱸ ᱵᱩᱡᱷᱟᱹᱜ ᱠᱟᱱᱟ᱾ ᱵᱩᱡᱷᱟᱹᱣ ᱫᱟᱯᱮ? ᱠᱟᱨᱚᱱ ᱥᱚᱨᱠᱟᱨ ᱟᱵᱚᱨᱮᱱ ᱵᱷᱚᱵᱤᱥᱥᱚᱛ ᱥᱟᱶᱛᱮ ᱠᱷᱮᱞᱣᱟᱲ ᱠᱟᱱᱟᱭ, ᱜᱟᱛᱮᱜ ᱠᱟᱱᱟᱭ᱾ ᱠᱟᱨᱚᱱ ᱪᱮᱫᱟᱜ ᱥᱮ ᱟᱵᱚ ᱵᱚᱱ ᱥᱟᱱᱛᱟᱞ ᱠᱟᱱ᱾ ऐसे सरकार को देश में रहने के लिए कोई अधिकार नहीं है। ऐसे सरकार को उखाड़ के फेंक दो। ऐसे सरकार, कोई नेता, कोई मंत्री अगर हमारा देश को संभाल नहीं सकता है तो उसको गोदी से उखाड़ के फेंक दो। यही है तरीका, और दूसरा कोई रास्ता नहीं है। ᱴᱷᱤᱠ ᱜᱮᱭᱟ? ᱛᱚ ᱜᱟᱛᱮ ᱠᱚ, ᱠᱟᱛᱷᱟ ᱫᱚ ᱦᱩᱭᱩᱜ ᱠᱟᱱᱟ ᱡᱮ ᱵᱚᱞᱮ ᱟᱵᱚ ᱟᱹᱰᱤ ᱟᱭᱢᱟ ᱜᱟᱱ ᱦᱚᱲ ᱵᱟᱵᱚᱱ ᱵᱟᱲᱟᱭᱟ ᱡᱮ ᱟᱥᱟᱢ ᱯᱚᱱᱚᱛ ᱨᱮ ᱪᱮᱫ ᱪᱤᱠᱟᱹᱜ ᱠᱟᱱᱟ, ᱪᱮᱫ ᱪᱟᱞᱟᱜ ᱠᱟᱱᱟ, ᱯᱷᱩᱞ ᱰᱤᱴᱮᱞᱥ ᱠᱮ ᱥᱟᱛᱷ ᱫᱚ ᱵᱟᱵᱚᱱ ᱵᱟᱲᱟᱭᱟ᱾ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ᱾ ᱥᱮ ᱤᱧ ᱫᱚ ᱱᱟᱦᱟᱜ ᱦᱚᱞᱟ ᱯᱷᱳᱱ ᱠᱟᱛᱮ ᱡᱟᱵ ᱤᱧ ᱜᱟᱞᱢᱟᱨᱟᱣ ᱠᱮᱫᱟ, ᱜᱟᱞᱢᱟᱨᱟᱣ ᱠᱟᱛᱮ ᱤᱧ ᱵᱟᱲᱟᱭ ᱠᱮᱫᱟ ᱥᱚᱴᱷᱤᱠ ᱡᱤᱱᱤᱥᱴᱟ ᱪᱮᱫ ᱠᱟᱱᱟ᱾ ᱟᱨ ᱥᱟᱶ ᱥᱟᱶᱛᱮ ᱟᱵᱚᱨᱮᱱ ᱡᱟᱦᱟᱸᱭ ᱥᱩᱯᱟᱨ ᱥᱴᱟᱨ ᱯᱨᱤᱭᱚ ᱦᱮᱢᱵᱨᱚᱢ, ᱩᱱᱤ ᱦᱚᱸ ᱱᱟᱦᱟᱜ ᱟᱭᱟᱜ ᱢᱚᱪᱟᱛᱮᱭ ᱞᱟᱹᱭ ᱠᱟᱣᱟᱫ ᱵᱚᱱᱟ, ᱟᱸᱡᱚᱢ ᱠᱟᱣᱟᱫ ᱵᱚᱱᱟᱭ, ᱱᱚᱣᱟ ᱵᱷᱤᱰᱤᱭᱳ ᱨᱮᱜᱮ ᱵᱚᱱ ᱧᱮᱞ ᱧᱟᱢᱟ ᱟᱨ ᱵᱚᱱ ᱵᱟᱲᱟᱭ ᱫᱟᱲᱮᱭᱟᱜᱼᱟ᱾ ᱟᱨ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱡᱟᱦᱟᱸᱭ ᱢᱟᱹᱭ ᱵᱤᱴᱤ ᱡᱟᱦᱟᱸᱭ ᱞᱟᱹᱭᱮᱫ ᱠᱟᱱᱟ ᱟᱭᱱᱚᱢ, ᱴᱤᱠᱞᱤ, ᱯᱟᱣᱰᱟᱨ ᱥᱟᱶᱛᱮ ᱠᱤᱛᱟᱹᱵ ᱛᱟᱦᱮᱸ ᱠᱟᱱ ᱛᱟᱭᱟ, ᱚᱱᱟ ᱞᱚᱭᱮᱱ ᱛᱮ᱾ ᱦᱮᱸ ᱥᱮ ᱵᱟᱝ? ᱟᱹᱰᱤ ᱛᱮ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ᱾ ᱛᱮᱦᱮᱧ ᱱᱚᱣᱟ ᱜᱤᱧ ᱞᱟᱹᱭ ᱟᱯᱮᱭᱟ, ᱵᱟᱱᱟ ᱦᱚᱲ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱭᱟᱜ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱟᱵᱚ ᱥᱟᱶᱛᱮ ᱡᱟᱦᱟᱸᱭ ᱩᱱᱤ ᱫᱚᱜᱽᱞᱟ ᱥᱚᱨᱠᱟᱨ ᱦᱮᱢᱚᱱᱛ ᱵᱤᱥᱣᱟ ᱥᱚᱨᱢᱟ ᱡᱟᱦᱟᱸᱭ ᱥᱩᱞᱩᱠᱮᱫ ᱠᱟᱱᱟ, ᱡᱟᱦᱟᱸᱭ ᱵᱮᱵᱚᱦᱟᱨᱮᱫ ᱠᱟᱱᱟ, ᱡᱟᱦᱟᱸ ᱥᱟᱥᱚᱱ ᱨᱮ ᱵᱟᱭ ᱟᱹᱜᱩ ᱫᱟᱲᱮᱭᱟᱜ ᱠᱟᱱᱟ ᱫᱤᱥᱚᱢ, ᱛᱮᱦᱮᱧ ᱚᱱᱟ ᱠᱤ ᱩᱱᱤ ᱵᱷᱟᱞᱤ ᱠᱟᱹᱢᱤᱭᱮᱫᱟ? ᱵᱟᱭ ᱠᱟᱹᱢᱤᱭᱮᱫᱟ᱾ ᱛᱚᱵᱮ ᱱᱚᱝᱠᱟᱱ ᱥᱚᱨᱠᱟᱨ ᱨᱮᱱᱟᱜ ᱫᱚᱨᱠᱟᱨ ᱵᱟᱹᱱᱩᱜᱼᱟ᱾ ᱱᱚᱝᱠᱟᱱ ᱥᱚᱨᱠᱟᱨ ᱫᱚ ᱜᱚᱫᱤ ᱠᱷᱚᱡ ᱞᱮᱵᱮᱫ ᱧᱩᱨᱦᱟᱹ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ ᱵᱚᱭᱦᱟ᱾ ᱵᱩᱡᱷᱟᱹᱣ ᱫᱟᱯᱮ? ᱛᱤᱱᱟᱹᱜ ᱪᱤᱱᱛᱟᱹ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱥᱚᱢᱟᱡᱽ ᱨᱮᱱ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱢᱮᱱᱟᱜ ᱠᱚᱣᱟ, ᱵᱟᱹᱵᱩ ᱠᱚᱲᱟ ᱢᱮᱱᱟᱜ ᱠᱚᱣᱟ, ᱛᱮᱦᱮᱧ ᱩᱱᱠᱩ ᱴᱷᱤᱠ ᱢᱚᱛᱚᱱ ᱯᱟᱲᱦᱟᱣ ᱵᱟᱝ ᱠᱷᱟᱹᱛᱤᱨ ᱛᱮ, ᱚᱞᱚᱜ ᱵᱟᱝ ᱠᱷᱟᱹᱛᱤᱨ ᱛᱮ, ᱛᱮᱦᱮᱧ ᱯᱚᱨᱤᱠᱠᱷᱟ ᱠᱚ ᱦᱤᱡᱩᱜ ᱠᱟᱱ ᱫᱤᱱ ᱨᱮ ᱯᱚᱨᱤᱠᱠᱷᱟ ᱛᱟᱦᱮᱱ ᱛᱟᱠᱚᱣᱟ, ᱮᱠᱡᱟᱢ ᱛᱟᱦᱮᱱ ᱛᱟᱠᱚᱣᱟ, ᱩᱱ ᱡᱚᱠᱷᱚᱱ ᱪᱮᱫ ᱠᱚ ᱚᱞᱚᱜᱼᱟ? ᱵᱷᱟᱵᱽᱱᱟ ᱨᱮᱱᱟᱜ ᱠᱟᱛᱷᱟ ᱵᱟᱝ ᱠᱟᱱᱟ? ᱛᱮᱦᱮᱧ ᱩᱱᱤ ᱡᱟᱦᱟᱸᱭ ᱵᱤᱴᱤ ᱜᱤᱫᱽᱨᱟᱹ ᱯᱟᱹᱦᱤᱞ ᱵᱚᱱ ᱧᱮᱞ ᱠᱮᱫᱮᱭᱟ, ᱩᱱᱤ ᱢᱮᱱᱮᱫ ᱠᱟᱱᱟ, "ᱤᱧᱟᱹᱜ ᱟᱭᱱᱚᱢ ᱞᱚᱭᱮᱱᱟ, ᱴᱤᱠᱞᱤ ᱞᱚᱭᱮᱱᱟ, ᱯᱟᱣᱰᱟᱨ ᱞᱚᱭᱮᱱᱟ, ᱥᱟᱶᱛᱮ ᱠᱤᱛᱟᱹᱵ ᱦᱚᱸ ᱞᱚᱭᱮᱱᱟ, ᱟᱭᱢᱟ ᱠᱤᱪᱷᱩ ᱟᱨᱚ ᱪᱮᱫ ᱠᱚᱪᱚ ᱞᱚᱭᱮᱱᱟ", ᱱᱚᱝᱠᱟᱭ ᱞᱟᱹᱭ ᱠᱮᱫᱟᱭ᱾ ᱛᱚᱵᱮ ᱪᱤᱱᱛᱟᱹ ᱨᱮᱱᱟᱜ ᱵᱤᱥᱚᱭ ᱵᱟᱝ ᱠᱟᱱᱟ? ᱛᱮᱦᱮᱧ ᱟᱵᱚᱣᱟᱜ ᱵᱷᱚᱵᱤᱥᱥᱚᱛ ᱡᱟᱦᱟᱸ ᱠᱟᱱᱟ, ᱵᱷᱚᱵᱤᱥᱥᱚᱛ ᱥᱟᱶᱛᱮ ᱛᱮᱦᱮᱧ ᱥᱚᱨᱠᱟᱨᱮ ᱠᱷᱮᱞᱣᱟᱲ ᱠᱟᱱᱟᱭ, ᱜᱟᱛᱮᱜ ᱠᱟᱱᱟᱭ᱾ ᱵᱩᱡᱷᱟᱹᱣ ᱫᱟᱯᱮ? ᱛᱮᱦᱮᱧ ᱱᱚᱣᱟ ᱵᱚᱱ ᱵᱟᱲᱟᱭᱟ, ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢᱟ᱾ ᱠᱟᱨᱚᱱ ᱪᱮᱫᱟᱜ ᱥᱮ ᱟᱹᱰᱤ ᱟᱭᱢᱟ ᱜᱚᱴᱟᱝ ᱦᱚᱲ ᱛᱮᱦᱮᱧ ᱵᱟᱝᱵᱚᱱ ᱵᱟᱲᱟᱭᱟ ᱦᱚᱭᱛᱳ ᱯᱟᱥᱮᱡ ᱡᱮ ᱵᱚᱞᱮ ᱱᱚᱣᱟ ᱜᱷᱚᱴᱚᱱᱟᱴᱟᱜ ᱚᱠᱟ ᱞᱮᱠᱟ ᱜᱷᱚᱴᱟᱣ ᱞᱮᱱᱟ᱾ ᱛᱮᱦᱮᱧ ᱟᱵᱚᱨᱮᱱ ᱡᱟᱦᱟᱸᱭ ᱥᱩᱯᱟᱨ ᱥᱴᱟᱨ ᱯᱨᱤᱭᱚ ᱦᱮᱢᱵᱨᱚᱢ, ᱩᱱᱤ ᱦᱚᱸ ᱵᱟᱲᱟᱭ ᱦᱚᱪᱚ ᱟᱠᱟᱫ ᱠᱚᱣᱟ ᱟᱨ ᱟᱭᱟᱜ ᱚᱯᱤᱱᱤᱭᱚᱱ ᱡᱟᱦᱟᱸ ᱢᱚᱱᱮ ᱨᱮᱱᱟᱜ ᱠᱟᱛᱷᱟ ᱠᱟᱱᱟ ᱞᱟᱹᱭ ᱦᱚᱪᱚ ᱟᱠᱟᱫ ᱟᱭ᱾ ᱛᱮᱦᱮᱧ ᱩᱱᱤᱭᱟᱜ ᱠᱟᱛᱷᱟ ᱵᱚᱱ ᱟᱸᱡᱚᱢᱟ᱾ ᱵᱩᱡᱷᱟᱹᱣ ᱫᱟᱯᱮ? ᱦᱩᱲᱩ ᱪᱟᱣᱞᱮ, ᱴᱟᱠᱟ ᱯᱚᱭᱥᱟ, ᱫᱷᱚᱱ ᱫᱚᱞᱚᱛ ᱡᱟᱦᱟᱸ ᱛᱤᱱᱟᱹᱜ ᱜᱮ ᱛᱟᱦᱮᱸ ᱠᱟᱱᱟ, ᱚᱲᱟᱜ ᱫᱩᱣᱟᱹᱨ, ᱠᱤᱪᱨᱤᱡ ᱠᱷᱟᱹᱰᱩᱣᱟᱹ, ᱥᱟᱱᱟᱢ ᱡᱟ ᱡᱟᱵᱚᱛᱤ ᱞᱚ ᱨᱟᱯᱟᱜ ᱪᱟᱵᱟᱭᱮᱱ ᱛᱟᱠᱚᱣᱟ᱾ ᱛᱮᱦᱮᱧ ᱥᱟᱱᱛᱟᱞ ᱛᱤᱨᱞᱟᱹ ᱦᱚᱯᱚᱱ ᱠᱩᱲᱤ ᱜᱤᱫᱽᱨᱟᱹ ᱠᱚᱲᱟ ᱜᱤᱫᱽᱨᱟᱹ ᱱᱚᱝᱠᱟ ᱦᱟᱞᱟᱛ ᱨᱮ ᱢᱮᱱᱟᱜ ᱠᱚᱣᱟ, ᱱᱚᱝᱠᱟ ᱚᱵᱚᱥᱛᱷᱟ ᱨᱮ ᱢᱮᱱᱟᱜ ᱠᱚᱣᱟ, ᱧᱮᱞ ᱠᱟᱛᱮ ᱟᱹᱰᱤ ᱛᱮ ᱦᱟᱦᱟᱲᱟ ᱵᱩᱡᱷᱟᱹᱜ ᱠᱟᱱᱟ ᱟᱨ ᱢᱮᱫ ᱠᱷᱚᱡ ᱢᱟᱭᱟᱢ ᱜᱮ ᱡᱚᱨᱚᱜ ᱠᱟᱱᱟ ᱵᱚᱭᱦᱟ ᱠᱚ᱾ ᱟᱹᱰᱤ ᱛᱮ ᱪᱤᱱᱛᱟᱹ ᱟᱹᱭᱠᱟᱹᱜ ᱠᱟᱱᱟ᱾ ᱥᱤᱫᱷᱟᱹ ᱦᱮᱡ ᱠᱟᱛᱮ ᱱᱚᱰᱮ ᱡᱚᱥᱚᱜ ᱠᱟᱱᱟ, ᱛᱟᱨᱠᱩᱜ ᱠᱟᱱᱟ, ᱱᱚᱰᱮ ᱜᱮ ᱛᱟᱨᱠᱩᱜ ᱠᱟᱱᱟ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱩᱱᱤ ᱡᱟᱦᱟᱸᱭ ᱵᱤᱴᱤ ᱜᱤᱫᱽᱨᱟᱹ ᱠᱟᱱᱟᱭ, ᱢᱟᱹᱭ ᱜᱤᱫᱽᱨᱟᱹ ᱠᱟᱱᱟᱭ, ᱩᱱᱤᱭᱟᱜ ᱜᱮ ᱢᱤᱫ ᱵᱟᱨ ᱠᱟᱛᱷᱟ ᱡᱟᱦᱟᱸᱭ ᱨᱚᱯᱚᱲ ᱠᱟᱜᱼᱟᱭ, ᱫᱤᱥᱚᱢ ᱦᱚᱲ ᱥᱚᱢᱟᱡᱽ ᱨᱮ ᱵᱟᱲᱟᱭ ᱦᱚᱪᱚ ᱠᱟᱜ ᱵᱚᱱᱟ, ᱩᱱᱤᱭᱟᱜ ᱜᱮᱵᱚᱱ ᱟᱸᱡᱚᱢ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱴᱷᱤᱠ ᱜᱮᱭᱟ? ᱪᱮᱫ ᱛᱟᱢ ᱧᱩᱛᱩᱢ? ᱥᱩᱠᱢᱚᱱᱤ᱾ ᱥᱩᱠᱢᱚᱱᱤ? ᱛᱤᱱᱟᱹᱜ ᱨᱮᱢ ᱯᱟᱲᱦᱟᱜ ᱠᱟᱱᱟ? ᱠᱚ ᱥᱨᱮᱱᱤ ᱨᱮ᱾ ᱠᱚ ᱥᱨᱮᱱᱤ ᱨᱮ? ᱥᱠᱩᱞ ᱫᱚ ᱦᱩᱭᱩᱜ ᱠᱟᱱ ᱛᱟᱯᱮ ᱜᱮᱭᱟ? ᱩᱦᱩᱸ᱾ ᱵᱟᱝ ᱦᱩᱭᱩᱜ ᱠᱟᱱᱟ? ᱩᱦᱩᱸ᱾ ᱚ, ᱟᱯᱮᱭᱟᱜ ᱚᱸᱰᱮ ᱚᱲᱟᱜ ᱠᱚ ᱞᱚ ᱠᱮᱫ ᱛᱟᱯᱮ, ᱪᱮᱫ ᱪᱮᱫ ᱞᱚᱭᱮᱱ ᱛᱟᱢᱟ ᱵᱤᱴᱤ? ᱯᱟᱣᱰᱟᱨ ᱟᱨ ᱠᱤᱛᱟᱹᱵ᱾ ᱟᱢᱟᱜ ᱯᱟᱣᱰᱟᱨ ᱠᱚ ᱞᱚᱭᱮᱱ ᱛᱟᱢᱟ? ᱦᱮᱸ᱾ ᱟᱨ ᱠᱤᱛᱟᱹᱵ ᱠᱚ ᱞᱚᱭᱮᱱ ᱛᱟᱢᱟ? ᱦᱚᱸ᱾ ᱟᱨ ᱟᱯᱮ ᱜᱷᱟᱨᱚᱸᱡᱽ ᱨᱮᱭᱟᱜ ᱜᱚᱜᱚ ᱛᱟᱠᱚ ᱠᱚᱣᱟᱜ ᱪᱮᱫ ᱪᱮᱫ ᱠᱚ ᱞᱚᱭᱮᱱᱟ ᱚᱲᱟᱜ ᱠᱚ? ᱤᱧ ᱜᱚᱜᱚᱣᱟᱜ ᱫᱚ ᱥᱟᱹᱲᱤ ᱞᱚᱭᱮᱱᱟ ᱟᱨ ᱵᱟᱵᱟᱣᱟᱜ ᱫᱚ ᱥᱟᱨᱴ᱾ ᱚᱠᱟ ᱪᱟᱵᱟᱭᱮᱱᱟ ᱠᱚ? ᱚᱠᱟᱨᱮ ᱦᱮᱱᱟᱜ ᱠᱚᱣᱟ? ᱚᱠᱟᱨᱮ? ᱦᱮᱸ᱾ ᱦᱟᱸᱰᱮ, ᱦᱚᱞᱟ ᱥᱤᱢ ᱞᱮᱠᱟ ᱠᱚ ᱞᱟᱜᱟ ᱠᱮᱫ᱾ ᱟᱨ ᱪᱮᱫ ᱠᱚᱠᱚ ᱥᱟᱵ ᱠᱟᱜ, ᱪᱮᱫ ᱠᱚ ᱥᱟᱵ ᱠᱟᱛᱮ ᱠᱚ ᱞᱟᱜᱟ ᱠᱮᱫ ᱯᱮᱭᱟ? ᱪᱮᱫ ᱠᱚ ᱥᱟᱵ ᱠᱟᱛᱮ ᱠᱚ ᱦᱮᱡ ᱧᱮᱞ ᱞᱮᱫ ᱠᱚᱣᱟ? ᱦᱮᱸ, ᱦᱟᱹᱥᱩᱣᱟᱹ ᱟᱨᱦᱚᱸ ᱴᱮᱸᱜᱚᱡ ᱟᱨᱦᱚᱸ ᱠᱩᱰᱤ᱾ ᱚᱲᱟᱜ ᱠᱚ, ᱚᱱᱮ ᱢᱤᱛᱤᱠ ᱛᱟᱠᱚ ᱚᱲᱟᱜ ᱠᱚ ᱡᱮ ᱠᱩᱴᱟᱹ ᱨᱟᱹᱯᱩᱫ ᱠᱮᱫᱟ ᱟᱨ ᱚᱸᱰᱮᱱᱟᱜ ᱠᱮᱢᱯ ᱤᱭᱟᱹ ᱠᱮᱫᱟ ᱠᱚ᱾ ᱧᱮᱞ ᱞᱮᱫ ᱠᱚᱣᱟᱢ? ᱚᱸᱰᱮ ᱠᱷᱤᱲᱠᱤ ᱠᱷᱚᱱ ᱠᱚ ᱤᱭᱟᱹ ᱠᱮᱫᱟ, ᱠᱮᱢᱯ ᱠᱚ ᱡᱮᱨᱮᱫ ᱠᱮᱫᱟ, ᱚᱱᱮ ᱚᱸᱰᱮ ᱥᱠᱩᱞ ᱚᱲᱟᱜ ᱦᱟᱱᱟ ᱥᱮᱫ, ᱚᱸᱰᱮ ᱞᱚᱭᱱᱟ, ᱨᱚᱝᱜᱚᱭᱮᱱᱟ, ᱤᱭᱟᱹ ᱪᱮᱫ ᱠᱚ ᱢᱮᱛᱟᱜ, ᱚᱲᱟᱜ ᱠᱷᱤᱲᱠᱤ ᱨᱚᱝᱜᱚᱭᱮᱱᱟ᱾ ᱴᱷᱤᱠ ᱜᱮᱭᱟ᱾ ᱟᱨ ᱟᱢᱟᱜ ᱫᱚ ᱪᱮᱫ ᱠᱚ ᱞᱚᱭᱮᱱᱟ? ᱤᱧᱟᱹᱜ ᱤᱭᱟᱹ ᱜᱟᱛᱮ ᱩᱛᱩ ᱟᱨ ᱯᱟᱣᱰᱟᱨ ᱟᱨ ᱤᱭᱟᱹ ᱪᱮᱫ ᱠᱚ ᱢᱮᱛᱟᱜ, ᱠᱤᱛᱟᱹᱵ᱾ ᱠᱤᱛᱟᱹᱵ ᱞᱚᱭᱮᱱ ᱛᱟᱢᱟ? ᱟᱪᱪᱷᱟ, ᱟᱨ, ᱟᱪᱪᱷᱟ᱾ ᱟᱨ ᱠᱚᱢᱚᱞ᱾ ᱠᱚᱢᱚᱞ ᱞᱚᱭᱮᱱᱟ? ᱦᱮᱸ᱾ ᱟᱪᱪᱷᱟ, ᱠᱤᱞᱤᱯ ᱠᱚ, ᱟᱭᱱᱚᱢ ᱠᱚ ᱵᱟᱝ ᱞᱚ ᱞᱮᱱ ᱛᱟᱢᱟ? ᱚᱱᱟ ᱦᱚᱸ ᱞᱚᱭᱮᱱᱟ᱾ ᱚᱱᱟ ᱦᱚᱸ ᱞᱚᱭᱮᱱᱟ? ᱥᱟᱯᱲᱟᱣ ᱠᱚ ᱡᱚᱛᱚ ᱟᱹᱥᱤ ᱠᱚᱠᱚ ᱠᱩᱴᱟᱹᱣ ᱨᱟᱹᱯᱩᱫ ᱠᱮᱜᱼᱟ᱾ ᱦᱮᱸ᱾ ᱦᱮᱸ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱤᱭᱟᱹ, ᱥᱩᱠᱢᱩᱱᱤ᱾ ᱛᱤᱱᱟᱹᱜ ᱨᱮᱢ ᱯᱟᱲᱦᱟᱜ ᱠᱟᱱᱟ? ᱤᱧ ᱠᱚ ᱥᱨᱮᱱᱤ᱾ ᱠᱚ ᱥᱨᱮᱱᱤ ᱨᱮ? ᱥᱠᱩᱞ ᱦᱩᱭᱩᱜ ᱠᱟᱱ ᱛᱟᱯᱮ ᱜᱮᱭᱟ? ᱦᱮᱸ? ᱥᱠᱩᱞ ᱦᱩᱭᱩᱜ ᱠᱟᱱ ᱛᱟᱯᱮ ᱜᱮᱭᱟ? ᱵᱟᱝ, ᱵᱚᱱᱫᱚ ᱠᱟᱱᱟ? ᱟᱯᱮ ᱚᱲᱟᱜ ᱚᱸᱰᱮ ᱨᱟᱯᱟᱜ ᱠᱟᱱᱟ ᱵᱟᱝ? ᱚᱸᱰᱮ ᱪᱮᱫ ᱠᱚᱠᱚ ᱵᱟᱹᱲᱤᱡ ᱮᱢ ᱧᱮᱞ ᱧᱟᱢ ᱠᱮᱫᱟ? ᱪᱮᱫ ᱠᱚ ᱵᱟᱹᱲᱤᱡ ᱠᱟᱱ ᱛᱟᱯᱮᱭᱟ? ᱤᱭᱟᱹ, ᱰᱚᱠᱚᱡ ᱠᱚ ᱵᱟᱹᱲᱤᱡ ᱠᱮᱫ ᱛᱟᱞᱮᱭᱟ, ᱵᱟᱹᱞᱴᱤᱱ ᱞᱚᱭᱮᱱᱟ᱾ ᱦᱮᱸ᱾ ᱟᱨ ᱤᱭᱟᱹ, ᱥᱟᱵᱚᱱ ᱠᱚ ᱟᱨ ᱛᱚ ᱜᱟᱛᱮ ᱠᱚ, ᱯᱷᱟᱭᱱᱟᱞᱤ ᱡᱟᱦᱟᱸ ᱩᱱᱤ ᱵᱤᱴᱤ ᱜᱤᱫᱽᱨᱟᱹᱣᱟᱜ ᱠᱟᱛᱷᱟ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱧᱮᱞ ᱠᱮᱫᱟ ᱟᱨ ᱯᱮ ᱵᱟᱲᱟᱭ ᱠᱮᱫᱟ, ᱦᱮᱸ ᱥᱮ ᱵᱟᱝ? ᱛᱤᱱᱟᱹᱜ ᱫᱩᱠ ᱥᱟᱞᱟᱜ ᱩᱱᱤ ᱞᱟᱹᱭᱟᱫ ᱵᱚᱱᱟ, ᱵᱟᱲᱟᱭ ᱦᱚᱪᱚ ᱠᱮᱫ ᱵᱚᱱᱟᱭ, ᱛᱤᱱᱟᱹᱜ ᱪᱤᱱᱛᱟᱹ ᱨᱮᱱᱟᱜ ᱠᱟᱛᱷᱟ ᱠᱟᱱᱟ᱾ ᱥᱚᱨᱠᱟᱨ ᱫᱚ ᱢᱳᱴ ᱠᱟᱛᱷᱟ ᱫᱚ ᱟᱵᱚᱣᱟᱜ ᱵᱷᱚᱵᱤᱥᱥᱚᱛ ᱠᱟᱞ ᱫᱚ ᱫᱚᱦᱚᱭ ᱜᱮ ᱵᱟᱭ ᱢᱮᱱᱮᱫ ᱠᱟᱱᱟ᱾ ᱡᱟᱦᱟᱸᱭ ᱢᱮᱪᱚᱜ ᱡᱟᱹᱛ ᱢᱮᱱᱟᱜ ᱠᱚᱣᱟ, ᱛᱚ ᱚᱱᱟᱛᱮᱧ ᱢᱮᱛᱟ ᱯᱮ ᱠᱟᱱᱟ ᱵᱚᱭᱦᱟ, ᱡᱟᱵ ᱠᱷᱟᱡ ᱜᱮ ᱱᱚᱝᱠᱟᱱᱟᱜ ᱞᱟᱹᱲᱦᱟᱹᱭ ᱠᱟᱹᱡᱤᱭᱟᱹ ᱛᱟᱯᱟᱢ ᱨᱟᱠᱟᱵᱚᱜᱼᱟ, ᱟᱵᱚ ᱨᱮᱰᱤ ᱨᱮ ᱛᱟᱦᱮᱱ ᱞᱟᱜᱟᱣ ᱵᱚᱱᱟ᱾ ᱟᱜ ᱥᱟᱨ, ᱠᱟᱹᱯᱤ, ᱛᱟᱨᱣᱟᱲ ᱦᱟᱨ ᱴᱟᱭᱤᱢ ᱞᱟᱥᱮᱨ ᱠᱟᱜ ᱱᱤᱦᱟᱹᱛ ᱟᱹᱰᱤ ᱛᱮ ᱡᱟᱹᱨᱩᱲᱤ ᱠᱟᱱᱟ᱾ ᱠᱟᱨᱚᱱ ᱪᱮᱫᱟᱜ ᱥᱮ ᱛᱤᱱ ᱡᱚᱠᱷᱚᱡ ᱪᱮᱫ ᱪᱤᱠᱟᱹᱜᱼᱟ ᱚᱠᱚᱭ ᱦᱚᱸ ᱵᱟᱝᱵᱚᱱ ᱵᱟᱲᱟᱭᱟ ᱵᱚᱭᱦᱟ᱾ ᱛᱤᱦᱤᱧ 50,000 ᱴᱟᱠᱟ ᱛᱮᱠᱚ ᱛᱷᱟᱢᱟᱣ ᱠᱮᱫ ᱵᱚᱱᱟ, ᱨᱩᱠᱟᱣ ᱠᱮᱫ ᱵᱚᱱᱟ, ᱱᱤᱭᱟᱹ ᱛᱟᱭᱚᱢ ᱫᱟᱨᱟᱢ ᱨᱩᱠᱟᱣ ᱠᱟᱛᱮ ᱩᱱᱠᱩ ᱪᱮᱫ ᱠᱚ ᱯᱞᱟᱱᱟ ᱪᱮᱫ ᱵᱟᱠᱚ ᱯᱞᱟᱱᱟ, ᱚᱱᱟ ᱫᱚ ᱚᱠᱚᱭ ᱦᱚᱸ ᱵᱟᱝᱵᱚᱱ ᱵᱟᱲᱟᱭᱟ᱾ ᱛᱤᱦᱤᱧ ᱡᱟᱦᱟᱸᱭ ᱥᱚᱨᱠᱟᱨ ᱠᱟᱱᱟᱭ, ᱱᱚᱣᱟ ᱠᱮᱥ ᱫᱟᱵᱟᱣ ᱮ ᱢᱮᱱᱮᱫ ᱠᱟᱱᱟ, ᱟᱨ ᱡᱟᱦᱟᱸᱭ ᱟᱵᱚᱨᱮᱱ ᱫᱩᱥᱢᱟᱱ ᱠᱟᱱᱟ ᱠᱚ, ᱢᱮᱪᱚᱜ ᱠᱟᱱᱟ ᱠᱚ, ᱩᱱᱠᱩ ᱫᱚ ᱱᱟᱦᱟᱜ ᱟᱞᱟᱜᱽ ᱛᱮ ᱩᱱᱠᱩ ᱟᱨᱦᱚᱸ ᱟᱵᱚ ᱜᱚᱡ ᱵᱚᱱ ᱨᱮᱱᱟᱜ, ᱟᱵᱚ ᱩᱪᱷᱮᱫ ᱵᱚᱱ ᱨᱮᱱᱟᱜ, ᱟᱵᱚ ᱚᱸᱰᱮ ᱠᱷᱚᱡ ᱞᱟᱜᱟ ᱵᱚᱱ ᱨᱮᱱᱟᱜ ᱠᱚ ᱠᱩᱨᱩᱢᱩᱴᱩ ᱠᱟᱱᱟ᱾ ᱛᱤᱦᱤᱧ ᱩᱱᱠᱩ ᱢᱮᱪᱚᱜ ᱠᱚ ᱵᱟᱹᱲᱤᱡᱟ ᱟᱨ ᱚᱱᱟ ᱨᱮᱱᱟᱜ ᱤᱱᱟᱢᱮ ᱮᱢᱚᱜᱼᱟ ᱥᱚᱨᱠᱟᱨ᱾ ᱛᱤᱦᱤᱧ ᱢᱮᱪᱚᱜ ᱠᱚ ᱵᱟᱹᱲᱤᱡᱟ ᱟᱨ ᱥᱚᱨᱠᱟᱨᱮ ᱡᱩᱛᱟᱭ᱾ ᱢᱮᱱᱠᱷᱟᱱ ᱚᱠᱚᱭ ᱵᱟᱹᱲᱤᱡᱟ, ᱩᱱᱤ ᱫᱚ ᱛᱤᱥ ᱨᱮᱦᱚᱸ ᱥᱟᱡᱟ ᱫᱚ ᱵᱟᱭ ᱮᱢᱟᱭᱟ, ᱠᱟᱨᱚᱱ ᱩᱱᱤ ᱢᱟ ᱚᱠᱚᱭ ᱢᱩᱠᱠᱷᱚᱢᱚᱱᱛᱨᱤ ᱠᱟᱱᱟᱭ, ᱩᱱᱤ ᱢᱟ ᱢᱮᱪᱚᱜ ᱠᱟᱱᱟᱭ, ᱪᱮᱫᱟᱜ ᱮ ᱮᱢᱟᱭᱟ? ᱠᱟᱛᱷᱟ ᱫᱚ ᱱᱚᱣᱟ ᱠᱟᱱᱟ᱾ ᱛᱚ ᱱᱚᱝᱠᱟᱱ ᱥᱚᱨᱠᱟᱨ ᱫᱚᱨᱠᱟᱨ ᱵᱟᱹᱱᱩᱜᱼᱟ, ᱡᱟᱦᱟᱸᱭ ᱥᱚᱨᱠᱟᱨ ᱡᱚᱛᱚ ᱡᱟᱹᱛᱤ, ᱡᱚᱛᱚ ᱥᱚᱢᱟᱡᱽ ᱥᱚᱢᱟᱱ ᱛᱮ ᱧᱮᱞ ᱫᱟᱲᱮᱭᱟᱠᱚ, ᱱᱚᱝᱠᱟᱱ ᱢᱚᱱᱛᱨᱤ ᱞᱟᱜᱟᱜᱼᱟ᱾ ᱟᱨ ᱱᱩᱭ ᱡᱟᱦᱟᱸᱭ ᱢᱚᱱᱛᱨᱤ ᱠᱟᱱᱟᱭ, ᱱᱩᱭ ᱫᱚ ᱱᱟᱦᱟᱜ ᱟᱠᱚ ᱡᱟᱹᱛ ᱨᱮᱱ ᱡᱟᱦᱟᱸᱭ ᱢᱮᱪᱚᱜ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱜᱮᱭ ᱧᱮᱞᱮᱫ ᱠᱚᱣᱟ᱾ ᱡᱟᱦᱟᱸ ᱛᱤᱱᱟᱹᱜ ᱜᱮ ᱩᱱᱠᱩ ᱦᱚᱲ ᱠᱚ ᱜᱚᱡ ᱠᱚᱣᱟ, ᱢᱟᱨ ᱠᱟᱴ, ᱢᱟᱨ ᱫᱟᱝᱜᱟ ᱡᱟᱦᱟᱸ ᱨᱮᱜᱮ ᱦᱩᱭᱩᱜᱚᱜᱼᱟ, ᱥᱮ ᱵᱟᱱᱫᱩᱠ ᱜᱚᱜ ᱠᱟᱛᱮ ᱠᱚ ᱫᱟᱬᱟ ᱵᱟᱲᱟᱭᱟ, ᱛᱚᱵᱮ ᱩᱱᱠᱩᱣᱟᱜ ᱫᱚ ᱢᱟᱯ ᱜᱮᱭᱟ᱾ ᱮᱱᱠᱷᱟᱱ ᱟᱵᱚ ᱥᱟᱱᱛᱟᱲ ᱦᱚᱯᱚᱱ ᱚᱱᱟ ᱡᱤᱱᱤᱥ ᱵᱚᱱ ᱡᱚᱴᱮᱫ ᱞᱮᱠᱷᱟᱡ ᱟᱵᱚ ᱫᱚ ᱟᱹᱰᱤ ᱢᱟᱨᱟᱝ ᱵᱟᱹᱲᱤᱡ ᱦᱚᱲ ᱠᱟᱱᱟ ᱵᱚᱱ᱾ ᱛᱮᱦᱮᱧ ᱟᱵᱚ ᱪᱮᱛᱟᱱ ᱨᱮᱫᱚ ᱞᱤᱜᱮᱞ ᱮᱠᱥᱮᱱ ᱦᱩᱭᱩᱜᱼᱟ, ᱢᱮᱱᱠᱷᱟᱱ ᱩᱱᱠᱩ ᱠᱚ ᱜᱚᱜ ᱞᱮᱠᱷᱟᱡ, ᱩᱱᱠᱩ ᱡᱩᱫᱤ ᱠᱚ ᱫᱟᱬᱟ ᱵᱟᱲᱟ ᱞᱮᱠᱷᱟᱡ, ᱩᱱᱠᱩ ᱡᱩᱫᱤ ᱫᱷᱟᱢᱠᱤ ᱠᱚ ᱮᱢᱟᱢ ᱠᱷᱟᱡ, ᱩᱱᱠᱩᱣᱟᱜ ᱫᱚ ᱠᱳᱱᱳ ᱮᱠᱥᱮᱱ ᱵᱟᱝ ᱦᱟᱛᱟᱜᱼᱟ, ᱮᱠᱥᱮᱱ ᱵᱟᱭ ᱦᱟᱛᱟ ᱥᱚᱨᱠᱟᱨ᱾ ᱵᱩᱡᱷᱟᱹᱣ ᱫᱟᱯᱮ? ᱛᱟᱦᱞᱮ ᱚᱠᱟ ᱞᱮᱠᱟ ᱟᱵᱚ ᱪᱮᱛᱟᱱ ᱛᱮ ᱵᱷᱮᱫᱟ ᱵᱷᱮᱫ ᱠᱚ ᱫᱚᱦᱚᱭᱮᱫ ᱠᱟᱱᱟ᱾ ᱛᱮᱦᱮᱧ ᱪᱮᱠᱟ ᱵᱚᱱ ᱯᱟᱹᱛᱭᱟᱹᱣ ᱠᱚᱣᱟ? ᱪᱮᱠᱟ ᱵᱚᱱ ᱵᱤᱥᱟᱹᱥ ᱟᱠᱚᱣᱟ? ᱟᱵᱚᱣᱟᱜ ᱡᱟᱦᱟᱸ ᱯᱟᱹᱛᱭᱟᱹᱣ ᱠᱟᱱᱟ, ᱯᱟᱹᱛᱭᱟᱹᱣ ᱜᱮ ᱥᱚᱨᱠᱟᱨᱮ ᱪᱟᱵᱟ ᱠᱮᱜᱼᱟ᱾ ᱚᱱᱟᱛᱤᱧ ᱢᱮᱱᱫᱟ ᱵᱚᱭᱦᱟ ᱠᱚ, ᱱᱤᱭᱟᱹ ᱛᱟᱭᱚᱢ ᱫᱟᱨᱟᱢ ᱡᱟᱦᱟᱸ ᱵᱷᱳᱴ ᱦᱩᱭᱩᱜ ᱠᱟᱱ ᱛᱟᱵᱚᱱᱟ, ᱜᱩᱱᱟᱹᱱ ᱪᱤᱱᱛᱟᱹ ᱠᱟᱛᱮ, ᱵᱷᱟᱵᱽᱱᱟ ᱪᱤᱱᱛᱟᱹ ᱠᱟᱛᱮ ᱵᱷᱳᱴ ᱮᱢ ᱛᱟᱵᱚᱱ ᱯᱮ, ᱛᱟᱠᱮ ᱱᱩᱭ ᱡᱟᱦᱟᱸᱭ ᱥᱚᱨᱠᱟᱨ ᱠᱟᱱᱟᱭ, ᱡᱟᱦᱟᱸᱭ ᱥᱚᱨᱠᱟᱨ ᱛᱟᱦᱮᱱ ᱚᱠᱛᱚ ᱨᱮ ᱱᱚᱝᱠᱟᱱᱟᱜ ᱜᱷᱚᱴᱚᱱᱟ ᱚᱵᱚᱥᱛᱷᱟ ᱦᱩᱭᱩᱜᱚᱜ ᱠᱟᱱᱟ, ᱱᱩᱭ ᱥᱚᱨᱠᱟᱨ ᱚᱪᱚᱜ ᱜᱤᱰᱤ ᱠᱟᱭ ᱫᱚ ᱱᱤᱦᱟᱹᱛᱤ ᱡᱟᱹᱨᱩᱲᱤ ᱠᱟᱱ ᱜᱮᱭᱟ ᱵᱚᱭᱦᱟ᱾ ᱴᱷᱤᱠ ᱜᱮᱭᱟ, ᱛᱚ ᱪᱚᱞᱚ ᱮᱱᱠᱷᱟᱱ ᱵᱟᱠᱣᱟᱥ ᱵᱟᱝ ᱠᱟᱛᱮ ᱡᱟᱦᱟᱸᱭ ᱟᱵᱚᱨᱮᱱ ᱥᱟᱱᱛᱟᱞᱤ ᱤᱱᱰᱟᱥᱴᱨᱤ ᱨᱮᱱ ᱥᱩᱯᱟᱨ ᱥᱴᱟᱨ ᱯᱨᱤᱭᱚ ᱦᱮᱢᱵᱨᱚᱢ, ᱟᱥᱟᱢ ᱨᱮᱱ ᱠᱟᱱ ᱜᱮᱭᱟ ᱱᱟᱦᱟᱜ ᱩᱱᱤ ᱫᱚ, ᱟᱭᱟᱜ ᱚᱯᱤᱱᱤᱭᱚᱱ ᱡᱟᱦᱟᱸ ᱠᱟᱱ ᱛᱟᱭᱟ, ᱩᱱᱤ ᱫᱚᱦᱚ ᱠᱟᱜᱼᱟ, ᱚᱱᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜᱼᱟ᱾ ᱴᱷᱤᱠ ᱜᱮᱭᱟ᱾ ᱛᱚ ᱥᱟᱹᱨᱤᱜᱮ ᱪᱟᱞᱟᱣᱮᱱ 19 ᱛᱟᱹᱨᱤᱠᱷ ᱟᱥᱟᱢ ᱨᱮ ᱠᱳᱠᱲᱟᱡᱷᱟᱨ ᱰᱤᱥᱴᱨᱤᱠᱴ ᱨᱮ ᱠᱟᱨᱤᱜᱟᱸᱣ ᱨᱮ ᱢᱟᱱᱥᱤᱝ ᱨᱳᱰ ᱨᱮ ᱡᱟᱦᱟᱸ ᱜᱷᱚᱴᱚᱱᱟ ᱜᱷᱚᱴᱟᱣ ᱮᱱᱟ, ᱚᱱᱟ ᱵᱟᱰᱟᱭ ᱜᱮ ᱱᱮᱛᱟᱨ ᱪᱟᱥᱚᱜ ᱤᱨᱚᱜ ᱫᱤᱱ ᱠᱟᱱᱟ᱾ ᱱᱤᱛᱚᱜ ᱫᱚ ᱰᱤᱥᱮᱢᱵᱚᱨ ᱢᱟᱹᱦᱱᱟᱹ ᱜᱮ ᱡᱚᱛᱚ ᱦᱚᱲ ᱜᱮ, ᱯᱨᱟᱭ ᱞᱮᱠᱟ ᱦᱚᱲ ᱜᱮ ᱪᱟᱥᱚᱜ ᱦᱚᱲ ᱠᱟᱱᱟ ᱠᱚ, ᱡᱚᱛᱚ ᱦᱚᱲ ᱜᱮ ᱦᱩᱲᱩ ᱠᱚ ᱟᱫᱮᱨ ᱟᱠᱟᱫ ᱛᱟᱦᱮᱸᱱ ᱚᱲᱟᱜ ᱨᱮ᱾ ᱠᱷᱟᱹᱞᱤ ᱚᱱᱟ ᱰᱤᱥᱮᱢᱵᱚᱨ ᱨᱮᱠᱚ ᱜᱮᱫ ᱟᱫᱮᱨ ᱟᱠᱟᱫ, ᱜᱮᱫ ᱢᱟᱸᱰᱟ ᱠᱟᱛᱮ ᱚᱲᱟᱜ ᱠᱚ ᱟᱫᱮᱨ ᱟᱠᱟᱫ᱾ 26ᱴᱤ ᱚᱲᱟᱜ ᱨᱮ ᱱᱚᱝᱠᱟ ᱠᱚ ᱡᱮᱨᱮᱫ ᱟᱠᱟᱫᱼᱟ, ᱚᱲᱟᱜ ᱨᱮ ᱪᱮᱫ ᱦᱚᱸ ᱛᱟᱠᱚ ᱵᱟᱹᱱᱩᱜᱼᱟ, ᱪᱮᱫ ᱦᱚᱸ ᱵᱟᱝ ᱠᱚ ᱥᱟᱨᱮᱡ ᱟᱠᱟᱫᱼᱟ ᱚᱲᱟᱜ ᱨᱮ, ᱡᱚᱛᱚ ᱠᱚ ᱡᱮᱨᱮᱫ ᱨᱟᱯᱟᱜ ᱪᱟᱵᱟ ᱟᱠᱟᱫᱼᱟ᱾ ᱩᱱᱠᱩᱣᱟᱜ ᱵᱟᱝ ᱫᱚ ᱰᱚᱠᱩᱢᱮᱱᱴ ᱥᱟᱨᱮᱡ ᱢᱮᱱᱟᱜᱼᱟ ᱚᱲᱟᱜ ᱨᱮ, ᱵᱟᱝ ᱫᱚ ᱡᱟᱦᱟᱱ ᱠᱤᱪᱨᱤᱡ ᱥᱟᱨᱮᱡ ᱢᱮᱱᱟᱜᱼᱟ, ᱡᱚᱢᱟᱜ ᱥᱟᱨᱮᱡ ᱢᱮᱱᱟᱜᱼᱟ, ᱴᱩᱠᱩᱡ ᱛᱷᱟᱹᱨᱤ ᱵᱟᱹᱴᱤ, ᱩᱱᱠᱩᱣᱟᱜ ᱦᱩᱲᱩ ᱪᱟᱣᱞᱮ, ᱥᱟᱭᱠᱮᱞ, ᱴᱳᱴᱳ, ᱩᱱᱠᱩ ᱚᱱᱟ ᱚᱲᱟᱜ ᱨᱮ ᱡᱟᱦᱟᱱᱟᱜ ᱜᱮᱠᱚ ᱧᱟᱢ ᱠᱟᱜᱼᱟ, ᱡᱚᱛᱚ ᱠᱚ ᱡᱮᱨᱮᱫ ᱠᱮᱜᱼᱟ᱾ ᱛᱚ ᱤᱱᱟᱹ ᱚᱱᱠᱟ ᱮᱱ ᱦᱤᱞᱳᱜ ᱚᱱᱠᱟ ᱜᱷᱚᱴᱚᱱᱟ ᱜᱷᱚᱴᱟᱣ ᱮᱱᱟ᱾ ᱟᱨ ᱦᱚᱲ ᱫᱚ, ᱚᱱᱟ ᱟᱛᱳ ᱨᱮᱱ ᱦᱚᱲ ᱡᱟᱦᱟᱸ ᱟᱛᱳ ᱠᱚ ᱡᱮᱨᱮᱫ ᱠᱮᱫᱟ, ᱩᱱᱠᱩ ᱫᱚ ᱡᱚᱛᱚ ᱞᱟᱦᱟ ᱨᱮᱜᱮ ᱠᱚ ᱫᱟᱹᱲ ᱟᱠᱟᱫ ᱛᱟᱦᱮᱸᱫ᱾ ᱩᱱᱠᱩ ᱫᱚ ᱡᱟᱦᱟᱸ ᱞᱮᱠᱟ ᱯᱨᱚᱴᱮᱥᱴ ᱚᱠᱛᱮ ᱨᱮ ᱡᱟᱦᱟᱸ ᱥᱤᱪᱩᱭᱮᱥᱚᱱ ᱧᱮᱞᱚᱜ ᱠᱟᱱ ᱛᱟᱦᱮᱸᱫ, ᱚᱱᱟ ᱯᱚᱨᱤᱥᱛᱷᱤᱛᱤ ᱧᱮᱞ ᱛᱮᱜᱮ ᱩᱱᱠᱩ ᱫᱚ ᱩᱠᱩ ᱟᱠᱟᱱ ᱛᱟᱦᱮᱱᱟ ᱟᱛᱳ ᱠᱷᱚᱱ ᱫᱚ᱾ ᱛᱚ ᱤᱱᱟᱹ ᱛᱟᱭᱚᱢ ᱚᱱᱟ ᱱᱤᱛᱚᱜ ᱚᱱᱟ ᱠᱟᱹᱨᱤᱜᱟᱸᱣ ᱨᱮᱜᱮ ᱢᱤᱫᱴᱮᱱ ᱴᱮᱢᱯᱳᱨᱟᱨᱤ ᱠᱮᱢᱯ ᱵᱮᱱᱟᱣ ᱟᱠᱟᱱᱟ᱾ ᱚᱱᱟ ᱠᱮᱢᱯ ᱨᱮᱜᱮ ᱚᱱᱟ ᱟᱛᱳ ᱨᱮᱱ ᱦᱚᱲ ᱫᱚᱠᱚ ᱤᱫᱤ ᱟᱠᱟᱫ ᱠᱚᱣᱟ᱾ ᱠᱷᱟᱹᱞᱤ ᱚᱱᱟ ᱟᱛᱳ ᱨᱮᱱ ᱢᱚᱛᱚ ᱫᱚ ᱵᱟᱝ, ᱟᱨᱦᱚᱸ ᱟᱨ ᱵᱟᱨᱭᱟ ᱯᱮᱭᱟ ᱚᱱᱟ ᱠᱚ ᱡᱟᱦᱟᱸ ᱟᱛᱳ ᱨᱮᱫᱚ ᱥᱮᱱᱥᱤᱴᱤᱵᱷ ᱧᱚᱜ ᱜᱮᱭᱟ, ᱚᱱᱟ ᱟᱛᱳ ᱨᱮᱱ ᱠᱚ ᱤᱫᱤ ᱟᱠᱟᱫ ᱠᱚᱣᱟ᱾ ᱚᱸᱰᱮ ᱢᱮᱱᱟᱜ ᱠᱚᱣᱟ, ᱠᱮᱢᱯ ᱨᱮ ᱢᱮᱱᱟᱜ ᱠᱚᱣᱟ᱾ ᱤᱧ ᱦᱚᱞᱟ ᱚᱱᱟ ᱚᱸᱰᱮ ᱩᱯᱨᱩᱢ ᱦᱚᱲ ᱠᱚᱠᱚ ᱥᱮᱱ ᱞᱮᱱᱟ, ᱚᱸᱰᱮ ᱩᱱᱠᱩ ᱯᱷᱳᱱ ᱛᱮ ᱨᱚᱯᱚᱲ ᱦᱩᱭ ᱠᱟᱱᱟ᱾ ᱚᱱᱟ ᱠᱮᱢᱯ ᱨᱮ ᱴᱳᱴᱟᱞ 400 ᱯᱷᱮᱢᱤᱞᱤ, 400 ᱯᱚᱨᱤᱵᱟᱨ ᱫᱚ ᱱᱤᱛᱚᱜ ᱠᱮᱢᱯ ᱨᱮ ᱢᱮᱱᱟᱜ ᱠᱚᱣᱟ, ᱡᱟᱦᱟᱸ ᱦᱚᱞᱟ ᱠᱚ ᱨᱚᱯᱚᱲ ᱦᱚᱪᱚ ᱠᱤᱫᱤᱧᱟ, ᱚᱱᱟ ᱤᱧᱟᱹᱜ ᱡᱟᱦᱟᱸ ᱡᱟᱱᱠᱟᱨᱤ, ᱚᱱᱟ ᱦᱤᱥᱟᱹᱵ ᱛᱮ ᱤᱧ ᱞᱟᱹᱭ ᱟᱯᱮ ᱠᱟᱱᱟ᱾ ᱛᱚ 400 ᱯᱷᱮᱢᱤᱞᱤ ᱱᱤᱛᱚᱜ᱾ ᱛᱚ ᱜᱟᱛᱮ ᱠᱚ, ᱯᱷᱟᱭᱱᱟᱞᱤ ᱟᱵᱚᱨᱮᱱ ᱥᱩᱯᱟᱨ ᱥᱴᱟᱨ ᱯᱨᱤᱭᱚ ᱦᱮᱢᱵᱨᱚᱢᱟᱜ ᱠᱟᱛᱷᱟ ᱵᱚᱱ ᱟᱸᱡᱚᱢ ᱠᱮᱫᱟ ᱟᱨ ᱵᱚᱱ ᱵᱟᱲᱟᱭ ᱠᱮᱫᱟ ᱟᱨ ᱵᱩᱡᱷᱟᱹᱣ ᱠᱮᱫᱟ ᱵᱚᱱ, ᱦᱮᱸ ᱥᱮ ᱵᱟᱝ? ᱛᱚᱵᱮ ᱛᱤᱱᱟᱹᱜ ᱥᱟᱹᱨᱤ ᱥᱟᱹᱨᱤ ᱠᱟᱛᱷᱟᱭ ᱞᱟᱹᱭ ᱠᱮᱫᱟ, ᱡᱮᱢᱚᱱ ᱩᱱᱤ ᱡᱟᱦᱟᱸᱭ ᱵᱟᱹᱵᱩ ᱠᱚᱲᱟ ᱦᱚᱞᱟ ᱤᱧ ᱴᱷᱮᱱ ᱟᱥᱟᱢ ᱯᱚᱱᱚᱛ ᱠᱷᱚᱱ ᱮ ᱯᱷᱳᱱ ᱟᱹᱫᱤᱧ ᱛᱟᱦᱮᱱᱟ, ᱩᱱᱤ ᱡᱟᱦᱟᱸ ᱞᱮᱠᱟᱭ ᱞᱟᱹᱭ ᱞᱮᱜᱼᱟ, ᱛᱮᱦᱮᱧ ᱱᱚᱣᱟ ᱵᱷᱤᱰᱤᱭᱳ ᱨᱮᱦᱚᱸ ᱯᱨᱤᱭᱚ ᱦᱮᱢᱵᱨᱚᱢ ᱦᱚᱸ ᱚᱱᱠᱟ ᱜᱮᱭ ᱞᱟᱹᱭᱮᱫ ᱠᱟᱱᱟ᱾ ᱭᱟᱱᱤ ᱠᱤ ᱩᱱᱤ ᱯᱨᱤᱭᱟ ᱦᱮᱢᱵᱨᱚᱢ ᱡᱟᱦᱟᱸᱭ ᱞᱟᱹᱭᱮᱫ ᱠᱟᱱᱟ, ᱚᱱᱟ ᱦᱚᱸ ᱴᱷᱤᱠ ᱜᱮᱭᱟ, ᱟᱨ ᱡᱟᱦᱟᱸᱭ ᱦᱚᱞᱟ ᱩᱱᱤ ᱵᱟᱹᱵᱩ ᱠᱚᱲᱟᱭ ᱯᱷᱳᱱ ᱟᱹᱫᱤᱧ ᱛᱟᱦᱮᱱᱟ ᱠᱚᱠᱲᱟᱡᱷᱟᱲ ᱠᱷᱚᱡ, ᱩᱱᱤᱭᱟᱜ ᱠᱟᱛᱷᱟ ᱦᱚᱸ ᱴᱷᱤᱠ ᱜᱮᱭᱟ᱾ ᱛᱚᱵᱮ ᱥᱟᱹᱨᱤ ᱠᱟᱛᱷᱟ ᱵᱚᱱ ᱵᱟᱲᱟᱭ ᱠᱮᱫᱟ, ᱟᱨ ᱵᱟᱲᱟᱭ ᱠᱟᱛᱮ ᱟᱯᱮᱭᱟᱜ ᱢᱚᱱᱮ ᱨᱮᱭᱟᱜ ᱚᱯᱤᱱᱤᱭᱚᱱ ᱡᱟᱦᱟᱸ ᱛᱟᱦᱮᱱᱟ, ᱚᱵᱚᱥᱥᱳᱭ ᱱᱤᱦᱟᱹᱛᱤ ᱟᱯᱮ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾